ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱚᱱᱚᱬᱦᱮ ᱥᱟᱶᱦᱮᱫ ᱞᱟᱦᱟᱱᱛᱤ ᱨᱮ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱮᱱᱮᱢ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱚᱱᱚᱬᱦᱮ ᱥᱟᱶᱦᱮᱫ ᱞᱟᱦᱟᱱᱛᱤ ᱨᱮ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱮᱱᱮᱢ ᱛᱤᱱᱟᱹᱜᱼᱟ? ᱛᱮᱞᱟ, ᱱᱟᱨᱟᱭᱚᱱ ᱥᱚᱨᱮᱱ ᱛᱚᱲᱮ ᱥᱩᱛᱟᱹᱢ ᱜᱚᱢᱠᱮ ᱫᱚ ᱵᱤᱦᱟᱨ ᱯᱚᱱᱚᱛ ᱪᱷᱳᱴᱳ ᱟᱥᱤᱞᱟ ᱟᱛᱳ ᱨᱮᱱ ᱥᱤᱛᱟᱹ ᱥᱚᱨᱮᱱ ᱟᱨ ᱨᱚᱜᱷᱩᱵᱤᱨ ᱥᱚᱨᱮᱱᱟᱜ ᱜᱷᱟᱨᱚᱸᱡᱽ ᱨᱮ 28 ᱚᱠᱴᱳᱵᱚᱨ 1923 ᱥᱟᱞ ᱦᱤᱞᱳᱜ ᱮ ᱡᱟᱱᱟᱢ ᱞᱮᱱᱟ᱾ ᱩᱱᱤ ᱫᱚ ᱵᱤᱮ ᱚᱱᱟᱨᱥ ᱫᱷᱟᱹᱵᱤᱡ ᱯᱟᱲᱦᱟᱣ ᱢᱚᱠᱚᱧ ᱠᱟᱛᱮ ᱥᱚᱨᱠᱟᱨᱤ ᱟᱨ ᱢᱟᱪᱮᱫ ᱦᱩᱫᱟᱹ ᱨᱮᱭ ᱠᱟᱹᱢᱤᱭᱮᱫ ᱛᱟᱦᱮᱸᱫ᱾ ᱯᱟᱲᱦᱟᱣ ᱵᱤᱫᱟᱹᱞ ᱨᱮᱜᱮ ᱥᱮᱨᱮᱧ ᱟᱨ ᱚᱱᱚᱬᱦᱮ ᱜᱟᱵᱟᱱ ᱫᱚᱭ ᱦᱮᱣᱟ ᱞᱮᱱᱟ᱾ ᱩᱱᱤᱭᱟᱜ ᱯᱳᱭᱞᱳ ᱚᱞ ᱠᱩᱯᱩᱞᱤ ᱚᱱᱚᱬᱦᱮ ᱦᱚᱲ ᱥᱚᱢᱵᱟᱫ ᱯᱟᱛᱷᱟᱢ ᱨᱮ ᱧᱟᱢ ᱠᱮᱫᱟᱭ᱾ ᱯᱳᱭᱞᱳ ᱫᱚ ᱩᱱᱤ ᱫᱚᱱᱛᱚ ᱱᱚ ᱫᱚᱱᱛᱚ ᱥᱚ ᱚᱠᱚ ᱧᱩᱛᱩᱢ ᱛᱮᱭ ᱚᱞᱮᱫ ᱛᱟᱦᱮᱱᱟ᱾ ᱩᱱᱤᱭᱟᱜ ᱯᱳᱭᱞᱳ ᱚᱱᱚᱬᱦᱮ ᱧᱮᱞ ᱠᱟᱛᱮ ᱦᱚᱲ ᱥᱚᱢᱵᱟᱫ ᱯᱟᱛᱷᱟᱢ ᱨᱮᱱ ᱥᱟᱯᱲᱮᱫ ᱰᱚᱢᱟᱱ ᱥᱟᱦᱩ ᱥᱚᱢᱤᱨ ᱜᱚᱢᱠᱮ ᱫᱚ ᱚᱱᱚᱬᱦᱤᱭᱟᱹ ᱩᱫᱽᱜᱟᱹᱣ ᱮ ᱞᱟᱹᱜᱤᱫ ᱟᱹᱰᱤ ᱢᱚᱡᱽ ᱢᱤᱫᱴᱟᱝ ᱥᱟᱨᱦᱟᱣ ᱮ ᱮᱢᱟᱫᱮ ᱛᱟᱦᱮᱸᱫ᱾ ᱠᱩᱠᱞᱤ ᱚᱱᱚᱬᱦᱮ ᱡᱟᱦᱟᱸ ᱞᱮᱠᱟᱨᱮ ᱩᱪᱷᱟᱹᱱ ᱮᱱᱟ, ᱚᱱᱟ ᱞᱟᱹᱜᱤᱫ ᱱᱚᱣᱟ ᱥᱟᱨᱦᱟᱣ ᱦᱚᱸ ᱩᱪᱷᱟᱹᱱ ᱞᱮᱱᱟ᱾ ᱥᱚᱢᱤᱨ ᱜᱚᱢᱠᱮ ᱫᱚ ᱱᱚᱝᱠᱟ ᱢᱮᱱᱛᱮ ᱫᱚᱱᱛᱚ ᱱᱚ ᱫᱚᱱᱛᱚ ᱥᱚ ᱜᱚᱢᱠᱮᱭ ᱥᱟᱨᱦᱟᱣ ᱞᱮᱫᱮᱭᱟ, ᱮ ᱠᱳᱞ ᱪᱮᱬᱮ, ᱟᱢ ᱫᱚ ᱟᱢᱟᱜ ᱞᱤᱴᱷᱩᱨ ᱥᱤᱨᱤᱞ ᱨᱟᱦᱟᱛᱮ ᱥᱮᱨᱮᱧ ᱤᱫᱤ ᱢᱮ, ᱵᱟᱝᱠᱷᱟᱱ ᱫᱚ ᱠᱟᱹᱦᱩ ᱠᱚᱣᱟᱜ ᱫᱚᱞ ᱨᱮ ᱛᱟᱦᱮᱸ ᱠᱟᱛᱮ ᱪᱤᱠᱟᱹ ᱛᱮᱞᱮ ᱩᱨᱩᱢ ᱢᱮᱭᱟ? ᱥᱟᱹᱨᱤᱜᱮ ᱱᱩᱭ ᱠᱳᱞ ᱪᱮᱬᱮ ᱢᱮᱛᱟᱜ ᱢᱮ ᱱᱟᱨᱟᱭᱚᱱ ᱥᱚᱨᱮᱱ ᱛᱚᱲᱮ ᱥᱩᱛᱟᱹᱢ ᱜᱚᱢᱠᱮ ᱫᱚ ᱞᱮᱛᱟᱲ ᱠᱳᱞ ᱪᱮᱬᱮ ᱞᱮᱠᱟᱜᱮ ᱥᱮᱵᱮᱞ ᱞᱤᱴᱷᱩᱨ ᱥᱮᱨᱮᱧ ᱟᱨ ᱚᱱᱚᱬᱦᱮ ᱜᱟᱵᱟᱱ ᱠᱮᱫᱟ ᱟᱨ ᱮᱴᱟᱜ ᱮᱴᱟᱜ ᱠᱷᱚᱱ ᱡᱩᱫᱟᱹ ᱠᱷᱟᱱ ᱨᱮᱭᱟᱜ ᱥᱟᱱᱛᱟᱲᱤ ᱥᱟᱶᱦᱮᱫ ᱮ ᱥᱤᱨᱡᱚᱱ ᱠᱮᱫᱟ᱾ ᱩᱱᱤᱭᱟᱜ ᱚᱞ ᱯᱳᱭᱞᱳ ᱚᱞ ᱯᱩᱛᱷᱤ ᱜᱤᱨᱟᱹ 1954 ᱥᱟᱞ ᱨᱮ ᱪᱷᱟᱯᱟ ᱩᱪᱷᱟᱹᱱ ᱟᱠᱟᱱᱟ᱾ ᱫᱚᱥᱟᱨ ᱚᱞ ᱯᱩᱛᱷᱤ ᱟᱥᱟᱲ ᱵᱤᱱᱛᱤ 1977 ᱥᱟᱞ ᱨᱮ ᱟᱨ ᱛᱮᱥᱟᱨ ᱯᱩᱛᱷᱤ ᱠᱤᱨᱛᱚᱱ ᱠᱟᱹᱞᱤ ᱵᱟᱨ ᱦᱟᱹᱴᱤᱧ ᱛᱮ 1981 ᱥᱟᱞ ᱨᱮ ᱪᱷᱟᱯᱟ ᱩᱪᱷᱟᱹᱱ ᱟᱠᱟᱱ᱾ ᱱᱚᱣᱟ ᱵᱮᱜᱚᱨ ᱛᱚᱲᱮ ᱥᱩᱛᱟᱹᱢ ᱜᱚᱢᱠᱮᱭᱟᱜ ᱩᱯᱟᱹᱫᱤᱭᱟᱹ, ᱩᱨᱯᱷᱤ ᱥᱮᱸᱜᱮᱞ, ᱫᱷᱟᱹᱨᱛᱤ ᱫᱩᱨᱟᱹᱝ ᱮᱢᱟᱱ ᱚᱱᱚᱬᱦᱮ ᱯᱩᱛᱷᱤ ᱫᱚ ᱯᱤᱛᱚᱦᱚ ᱟᱹᱨᱤ ᱪᱷᱟᱯᱟ ᱥᱚᱫᱚᱨ ᱟᱠᱟᱱᱟ᱾ ᱩᱪᱷᱟᱹᱱ ᱟᱠᱟᱱ ᱚᱱᱚᱬᱦᱮ ᱠᱚᱜᱮ ᱛᱩᱞᱟᱹ ᱡᱚᱠᱷᱟ ᱠᱟᱛᱮ ᱯᱟᱹᱨᱥᱤ ᱯᱟᱹᱨᱟᱹᱠᱷᱤᱭᱟᱹ ᱠᱚ ᱧᱮᱞ ᱠᱮᱫᱟ, ᱠᱤᱨᱛᱚᱱ ᱠᱟᱹᱞᱤ ᱚᱱᱚᱬᱦᱮ ᱯᱩᱛᱷᱤ ᱫᱚ ᱡᱷᱚᱛᱚ ᱠᱷᱚᱱ ᱥᱚᱨᱮᱥ ᱚᱱᱚᱬᱦᱮ ᱯᱩᱛᱷᱤ ᱠᱟᱱᱟ᱾ ᱱᱚᱣᱟ ᱨᱮ ᱚᱱᱚᱬᱦᱤᱭᱟᱹ ᱡᱟᱱᱟᱢ ᱟᱭᱳ ᱢᱮᱱ, ᱫᱷᱟᱹᱨᱛᱤ ᱟᱭᱳ ᱢᱮᱱ ᱥᱮ ᱥᱤᱥᱤᱨᱡᱟᱹᱣᱤᱡ ᱫᱚ ᱮᱢ ᱠᱷᱮᱱ ᱡᱚᱛᱚᱣᱟᱜ ᱮᱱᱮᱢ ᱜᱟᱞᱚᱪ ᱠᱟᱛᱮ ᱠᱟᱹᱞᱤ ᱟᱭᱳᱣᱟᱜ ᱮᱱᱮᱢ ᱜᱟᱞᱚᱪ ᱠᱟᱛᱮ ᱠᱟᱹᱞᱤ ᱟᱭᱳᱣᱟᱜ ᱡᱚᱭ ᱪᱤᱨ ᱜᱮ ᱦᱤᱯᱤᱲ ᱟᱠᱟᱫᱟ᱾ ᱠᱤᱨᱛᱚᱱ ᱠᱟᱹᱞᱤ ᱟᱨ ᱟᱥᱟᱲ ᱵᱤᱱᱛᱤ ᱚᱱᱚᱬᱦᱮ ᱯᱩᱛᱷᱤ ᱠᱤᱱ ᱜᱟᱞᱚᱪ ᱠᱟᱛᱮ ᱯᱟᱹᱨᱥᱤ ᱯᱟᱹᱨᱩᱠᱷᱤᱭᱟᱹ ᱠᱚ ᱢᱮᱱ ᱟᱠᱟᱫᱟ, ᱱᱚᱣᱟ ᱠᱤᱱ ᱚᱱᱚᱬᱦᱮ ᱯᱩᱛᱷᱤ ᱫᱚ ᱥᱟᱱᱛᱟᱲᱤ ᱥᱟᱶᱦᱮᱫ ᱨᱮᱭᱟᱜ ᱡᱟᱭᱡᱩᱜᱽ ᱡᱮᱣᱮᱫ ᱡᱤᱭᱟᱹᱲ ᱥᱤᱨᱡᱚᱱ ᱠᱟᱱᱟ᱾ ᱱᱚᱣᱟ ᱨᱮ ᱥᱟᱛᱟᱢ, ᱨᱩᱯ, ᱵᱚᱨᱱᱚᱱ, ᱟᱹᱲᱟᱹ, ᱠᱩᱫᱟᱹᱣ, ᱪᱷᱚᱱᱫᱚ ᱜᱟᱵᱟᱱ ᱟᱨ ᱚᱱᱟ ᱟᱹᱲᱛᱤ ᱨᱮᱭᱟᱜ ᱫᱷᱟᱨᱟ ᱫᱚ ᱢᱤᱫ ᱪᱚᱢᱚᱠᱨᱚᱡᱽ ᱦᱚᱨᱟᱛᱮᱭ ᱟᱯᱱᱟᱨ ᱟᱠᱟᱱᱟ᱾ ᱠᱤᱨᱛᱚᱱ ᱠᱟᱹᱞᱤ ᱨᱮᱭᱟᱜ ᱚᱱᱚᱬᱦᱮ ᱠᱚᱫᱚ ᱥᱟᱱᱛᱟᱲᱤ ᱯᱟᱹᱨᱥᱤ ᱛᱮᱭᱟᱜ ᱟᱹᱰᱤ ᱥᱚᱨᱮᱥ ᱟᱨ ᱥᱚᱨᱚᱢ ᱚᱱᱚᱬᱦᱮ ᱠᱟᱱᱟ᱾ ᱫᱩᱞᱟᱹᱲᱤᱭᱟᱹ ᱜᱚᱜᱚ ᱪᱟᱭᱮ ᱱᱤᱭᱟᱹ ᱡᱚᱱᱚᱢ ᱨᱮ ᱯᱚᱦᱟᱢ ᱠᱷᱮᱛᱟᱭ ᱪᱟᱭᱮ ᱡᱚᱱᱚᱢ ᱡᱚᱱᱚᱢ ᱨᱮᱱ ᱜᱚᱜᱚ ᱜᱮ ᱩᱱᱤᱭᱟᱜ ᱢᱟᱱ, ᱩᱱᱤᱭᱟᱜ ᱢᱚᱦᱚᱛ, ᱩᱱᱤᱭᱟᱜ ᱫᱟᱭᱟ, ᱟᱵᱚ ᱩᱱᱤᱭᱟᱜ ᱫᱩᱞᱟᱹᱲ ᱢᱟᱹᱦᱤᱢᱟ ᱜᱮ ᱚᱱᱚᱬᱦᱤᱭᱟᱹ ᱜᱚᱢᱠᱮ ᱫᱚ ᱱᱤᱭᱟᱹ ᱨᱮᱭᱟᱜ ᱚᱱᱚᱬᱦᱮ ᱛᱮᱭ ᱚᱱᱚᱬᱦᱮ ᱥᱚᱫᱚᱨ ᱟᱠᱟᱫ ᱛᱟᱭᱟ᱾ ᱢᱚᱱᱮ ᱡᱤᱣᱤ ᱨᱮᱭᱟᱜ ᱵᱤᱥᱤᱡᱟᱱ ᱥᱮ ᱢᱩᱞ ᱛᱮᱫ ᱫᱚ ᱠᱚᱵᱤᱜᱩᱨᱩ ᱨᱚᱵᱤᱱᱫᱨᱚᱱᱟᱛᱷ ᱴᱷᱟᱹᱠᱩᱨᱟᱜ ᱜᱤᱛᱟᱧᱡᱚᱞᱤ ᱡᱩᱫᱤ ᱵᱟᱝᱞᱟ ᱥᱟᱶᱦᱮᱫ ᱨᱮᱭᱟᱜ ᱚᱢᱚᱨ ᱫᱩᱨᱟᱹᱝ ᱠᱟᱱ ᱠᱷᱟᱱ, ᱢᱟᱱᱛᱚᱲᱮ ᱥᱩᱛᱟᱹᱢᱟᱜ ᱠᱤᱨᱛᱚᱱ ᱫᱚ ᱥᱟᱱᱛᱟᱲᱤ ᱥᱟᱶᱦᱮᱫ ᱨᱮᱭᱟᱜ ᱡᱟᱭᱡᱩᱜᱽ ᱡᱤᱭᱟᱹᱲ ᱚᱱᱚᱬᱦᱮ ᱠᱟᱱᱟ᱾ ᱟᱨ ᱱᱚᱣᱟ ᱨᱮᱜᱮ ᱛᱚᱲᱮ ᱥᱩᱛᱟᱹᱢ ᱜᱚᱢᱠᱮᱭᱟᱜ ᱥᱟᱶᱦᱮᱫ ᱮᱱᱮᱢ ᱫᱚ ᱚᱠᱚ ᱢᱮᱱᱟᱜᱼᱟ᱾ ᱱᱚᱣᱟ ᱨᱮᱭᱟᱜ ᱠᱟᱛᱷᱟ ᱞᱟᱹᱭ ᱥᱚᱫᱚᱨ ᱟᱨ ᱠᱟᱛᱷᱟ ᱜᱟᱵᱟᱱ ᱫᱷᱟᱨᱟ ᱦᱚᱸ ᱟᱹᱰᱤ ᱡᱩᱫᱟᱹ ᱟᱨ ᱡᱚᱛᱷᱟᱛ ᱜᱮᱭᱟ᱾ ᱪᱷᱚᱱᱫᱚ ᱥᱮᱫ ᱛᱮ ᱧᱮᱞ ᱞᱮᱠᱷᱟᱱ ᱱᱚᱣᱟ ᱨᱮᱫᱚ ᱯᱷᱩᱱᱩᱨ ᱜᱚᱵᱤᱞ ᱪᱷᱚᱱᱫᱚ ᱜᱟᱵᱟᱱ ᱢᱮᱱᱟᱜᱼᱟ᱾ ᱛᱚᱲᱮ ᱥᱩᱛᱟᱹᱢ ᱜᱚᱢᱠᱮ ᱫᱚ ᱱᱟᱦᱟᱜ ᱚᱱᱚᱬᱦᱮ ᱜᱟᱵᱟᱱ ᱨᱮ ᱱᱟᱣᱟ ᱰᱟᱦᱟᱨᱮ ᱩᱫᱩᱜ ᱟᱠᱟᱫᱟ᱾ ᱩᱱᱤᱭᱟᱜ ᱵᱟᱹᱲᱛᱤ ᱚᱱᱚᱬᱦᱮ ᱜᱮ ᱡᱟᱨ ᱥᱮ ᱯᱟᱹᱦᱤ ᱫᱚ ᱞᱟᱹᱴᱩ ᱠᱟᱹᱴᱤᱡ ᱜᱮᱭᱟ, ᱢᱮᱱᱢᱟ ᱵᱤᱡᱚᱲ ᱪᱷᱚᱱᱫᱚ ᱛᱮ ᱜᱟᱵᱟᱱᱟ᱾ ᱧᱮᱞ ᱟᱠᱟᱱᱟ, ᱢᱤᱫᱴᱟᱝ ᱟᱹᱲᱟᱹ ᱟᱛᱮᱫ ᱦᱚᱸ ᱢᱤᱫᱴᱟᱝ ᱯᱟᱹᱦᱤ ᱜᱟᱵᱟᱱ ᱟᱠᱟᱫᱟ᱾ ᱱᱩᱭᱟᱜ ᱚᱱᱚᱬᱦᱮ ᱫᱚ ᱵᱷᱟᱵᱽ ᱟᱨ ᱢᱮᱱᱮᱛ ᱜᱮ ᱢᱟᱨᱟᱝ ᱠᱟᱛᱷᱟ᱾ ᱪᱷᱚᱱᱫᱚ ᱫᱚ ᱩᱱᱟᱹᱭ ᱡᱳᱨ ᱵᱟᱭ ᱮᱢᱟᱜ ᱠᱟᱫᱟ᱾ ᱱᱚᱣᱟ ᱫᱚ ᱱᱟᱦᱟᱜ ᱚᱱᱚᱬᱦᱮ ᱨᱮᱭᱟᱜ ᱢᱟᱨᱟᱝ ᱥᱟᱹᱵᱩᱛ ᱠᱟᱱᱟ᱾ ᱛᱚᱲᱮ ᱥᱩᱛᱟᱹᱢ ᱜᱚᱢᱠᱮᱭᱟᱜ ᱡᱟᱦᱟᱸ ᱠᱚ ᱚᱱᱚᱬᱦᱮ ᱯᱩᱛᱷᱤ ᱢᱮᱛᱟᱜ ᱢᱮ ᱩᱯᱟᱹᱫᱤᱭᱟᱹ, ᱩᱨᱱᱤ ᱥᱮᱸᱜᱮᱞ, ᱫᱷᱟᱹᱨᱛᱤ ᱫᱩᱨᱟᱹᱝ, ᱠᱚᱭᱮᱠᱴᱤ ᱤᱞ, ᱰᱟᱦᱟᱵ ᱫᱷᱩᱲᱤ, ᱪᱩᱨᱩᱡ ᱪᱟᱣᱞᱮ, ᱢᱟᱴᱷᱟ ᱥᱩᱲᱟᱹ, ᱵᱷᱤᱱᱥᱟᱹᱨ ᱢᱟᱭᱟᱢ, ᱪᱟᱢᱯᱟ ᱵᱟᱱᱴᱷᱟ ᱮᱢᱟᱱ ᱯᱩᱛᱷᱤ ᱠᱚ ᱪᱷᱟᱯᱟ ᱥᱚᱫᱚᱨ ᱞᱮᱱᱠᱷᱟᱱ ᱥᱟᱱᱛᱟᱲᱤ ᱚᱱᱚᱬᱦᱮ ᱥᱟᱶᱦᱮᱫ ᱢᱟ ᱦᱮᱸᱜᱮ, ᱠᱟᱹᱦᱱᱤ, ᱜᱟᱭᱟᱱ, ᱜᱟᱢᱟᱢ, ᱩᱯᱚᱱᱱᱟᱥ ᱯᱟᱦᱴᱟ ᱦᱚᱸ ᱠᱤᱥᱟᱹᱲᱚᱜᱼᱟ᱾ ᱞᱟᱦᱟᱨᱮ ᱜᱟᱞᱚᱪ ᱮᱱ ᱛᱚᱲᱮ ᱥᱩᱛᱟᱹᱢᱟᱜ ᱚᱱᱛᱚᱨ ᱠᱷᱚᱱ ᱥᱮᱨᱮᱧ ᱡᱷᱟᱨᱱᱟ ᱟᱨ ᱚᱱᱚᱬᱦᱮ ᱡᱷᱟᱨᱱᱟ ᱟᱡ ᱟᱡᱛᱮ ᱥᱮᱛᱮᱧ ᱟᱠᱟᱱᱟ ᱢᱮᱱᱛᱮ ᱱᱩᱱᱟᱹᱜ ᱞᱟᱯᱷᱟᱝ ᱢᱟᱹᱱ ᱨᱮᱭᱟᱜ ᱚᱱᱚᱬᱦᱮ ᱜᱟᱵᱟᱱ ᱫᱟᱲᱮᱭᱟᱜ ᱠᱟᱱ ᱛᱟᱦᱮᱱᱟ᱾ ᱱᱚᱝᱠᱟ ᱢᱚᱡᱽ ᱥᱮᱵᱮᱞ ᱚᱱᱚᱬᱦᱮ ᱨᱮᱭᱟᱜ ᱞᱤᱴᱷᱩᱨ ᱛᱮᱫ ᱫᱚ ᱥᱟᱱᱛᱟᱲᱤ ᱯᱟᱲᱦᱟᱣ ᱠᱚ ᱛᱤᱥ ᱦᱚᱸ ᱚᱦᱚ ᱠᱚ ᱦᱤᱲᱤᱧ ᱠᱮᱭᱟ᱾ ᱩᱱᱤᱭᱟᱜ ᱟᱹᱲᱟᱹ ᱜᱟᱵᱟᱱ, ᱥᱟᱛᱟᱢ ᱵᱟᱪᱷᱟᱣ ᱟᱨ ᱟᱭᱛᱟᱱ ᱥᱤᱨᱡᱚᱱ ᱟᱨ ᱨᱟᱹᱲ ᱜᱟᱞᱟᱝ ᱫᱚ ᱦᱩᱱᱟᱹᱨ ᱞᱮᱠᱟᱛᱮ ᱟᱹᱰᱤ ᱚᱥᱟᱫᱷᱮᱲ ᱜᱮᱭᱟ᱾ ᱮᱴᱟᱜ ᱮᱴᱟᱜ ᱯᱟᱹᱨᱥᱤ ᱨᱮᱭᱟᱜ ᱟᱹᱲᱟᱹ ᱠᱚᱦᱚᱸ ᱩᱱᱤ ᱫᱚ ᱡᱟᱦᱟᱸ ᱨᱮ ᱡᱟᱦᱟᱸ ᱞᱟᱹᱠᱛᱤᱜᱼᱟ, ᱚᱱᱟ ᱫᱚ ᱡᱚᱛᱷᱟᱛ ᱞᱮᱠᱟ ᱡᱚᱲᱟᱣ ᱠᱟᱛᱮ ᱚᱱᱚᱬᱦᱮ ᱟᱹᱲᱟᱹ ᱢᱟᱨᱦᱚᱠ ᱮ ᱯᱮᱨᱮᱡ ᱟᱠᱟᱫᱟ᱾ ᱞᱟᱹᱠᱛᱤ ᱨᱮᱫᱚ ᱯᱟᱹᱨᱥᱤ ᱢᱩᱫᱽ ᱨᱮᱭᱟᱜ ᱯᱷᱟᱨᱟᱠ ᱪᱟᱵᱟ ᱟᱠᱟᱫᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾